ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱠᱚᱨᱚᱱᱫᱤᱜᱷᱤ ᱛᱷᱟᱱᱟ ᱴᱚᱴᱷᱟ ᱨᱮ 12 ᱪᱟᱱᱟᱪ ᱨᱮᱭᱟᱜ ᱥᱠᱩᱞ ᱠᱚ ᱡᱷᱤᱡᱟ᱾ ᱚᱱᱟ ᱥᱟᱶ ᱥᱟᱶᱛᱮ ᱥᱟᱱᱛᱟᱲ ᱥᱚᱢᱟᱡᱽ ᱨᱮᱭᱟᱜ ᱞᱟᱹᱭ ᱞᱟᱠᱪᱟᱨ ᱟᱹᱨᱤᱪᱟᱹᱞᱤ ᱵᱟᱰᱟᱭ ᱡᱚᱝ ᱛᱮᱭᱟᱜ ᱦᱚᱸ ᱢᱤᱫᱴᱟᱝ ᱥᱠᱩᱞ ᱠᱚ ᱡᱷᱤᱡᱟ᱾ ᱚᱱᱟ ᱠᱷᱟᱹᱛᱤᱨ ᱠᱚ ᱥᱮᱴᱮᱨ ᱞᱮᱱᱟ ᱠᱳᱞᱠᱟᱛᱟ ᱟᱥᱮᱠᱟ ᱦᱮᱰ ᱚᱯᱷᱤᱥ ᱠᱷᱚᱱ ᱟᱹᱰᱤ ᱟᱭᱢᱟ ᱦᱚᱲ ᱥᱟᱶᱛᱮ ᱟᱨᱦᱚᱸ ᱠᱚ ᱥᱮᱴᱮᱨ ᱞᱮᱱᱟ ᱢᱟᱞᱫᱟ ᱟᱨ ᱫᱚᱠᱠᱷᱤᱱ ᱫᱤᱱᱟᱡᱽᱯᱩᱨ ᱨᱮᱱ ᱢᱟᱨᱟᱝ ᱜᱚᱢᱠᱮ ᱠᱚ᱾ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱧᱮᱞᱚᱜ ᱠᱟᱱᱟ ᱥᱟᱱᱛᱟᱲ ᱥᱚᱢᱟᱡᱽ ᱨᱮᱱ ᱦᱚᱲ ᱠᱚᱦᱚᱸ ᱪᱷᱤᱛᱤ ᱵᱤᱛᱤ ᱪᱟᱵᱟᱜ ᱠᱟᱱᱟ᱾ ᱢᱮᱱᱮᱫ, ᱥᱟᱱᱛᱟᱲ ᱥᱚᱢᱟᱡᱽ ᱨᱮᱱ ᱦᱚᱲ ᱠᱚᱣᱟᱜ ᱫᱷᱚᱨᱚᱢ ᱨᱮᱭᱟᱜ ᱴᱷᱟᱹᱣᱠᱟᱹ ᱵᱟᱹᱱᱩᱜ ᱟᱱᱟ᱾ ᱚᱠᱚᱭ ᱠᱚ ᱞᱟᱹᱭᱮᱫ ᱠᱟᱱᱟ ᱥᱟᱹᱨᱤ ᱫᱷᱚᱨᱚᱢ, ᱚᱠᱚᱭ ᱥᱟᱨᱱᱟ ᱫᱷᱚᱨᱚᱢ, ᱚᱠᱚᱭ ᱫᱤᱱ ᱫᱤᱱ ᱫᱷᱚᱨᱚᱢ, ᱟᱨ ᱚᱠᱚᱭ ᱵᱟᱝ ᱪᱮᱫ ᱫᱷᱚᱨᱚᱢ ᱠᱚᱠᱚ ᱯᱟᱸᱡᱟᱭᱮᱫ ᱠᱟᱱ᱾ ᱥᱟᱱᱛᱟᱲ ᱥᱚᱢᱟᱡᱽ ᱨᱮᱱ ᱦᱚᱲ ᱠᱚ ᱡᱟᱛᱮ ᱢᱤᱫᱴᱟᱝ ᱫᱷᱚᱨᱚᱢ ᱜᱮᱠᱚ ᱯᱟᱸᱡᱟᱭ, ᱡᱟᱦᱟᱸ ᱫᱷᱚᱨᱚᱢ ᱫᱚ ᱯᱤᱞᱪᱩ ᱵᱟᱵᱟ ᱯᱤᱞᱪᱩ ᱟᱭᱳ ᱛᱟᱹᱠᱤᱱᱟᱜ ᱥᱮ ᱩᱱᱠᱤᱱ ᱨᱮᱱ ᱯᱚᱯᱚᱝᱲᱟ ᱠᱚ ᱡᱟᱦᱟᱸ ᱚᱠᱛᱚ ᱫᱷᱚᱨᱚᱢ ᱠᱚ ᱯᱟᱸᱡᱟ ᱞᱮᱫᱟ, ᱡᱟᱦᱟᱸ ᱫᱷᱚᱨᱚᱢ ᱠᱚ ᱯᱟᱸᱡᱟ ᱧᱟᱢ ᱞᱮᱫᱟ, ᱚᱱᱟ ᱫᱷᱚᱨᱚᱢ ᱛᱮᱜᱮ ᱡᱚᱛᱚ ᱦᱚᱲ ᱠᱚ ᱫᱮᱵᱟ ᱥᱮᱵᱟᱭ ᱢᱟ ᱟᱨ ᱵᱚᱸᱜᱟ ᱵᱩᱨᱩ ᱴᱷᱮᱱ ᱠᱚ ᱜᱚᱰ ᱡᱚᱦᱟᱨ ᱢᱟ᱾ ᱚᱱᱠᱟ ᱞᱮᱠᱟᱛᱮ ᱯᱚᱥᱪᱤᱢ ᱵᱚᱝᱜᱚ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱠᱚᱨᱚᱱᱫᱤᱜᱷᱤ ᱛᱷᱟᱱᱟ ᱴᱚᱴᱷᱟ ᱨᱮ ᱢᱤᱫᱴᱟᱝ ᱡᱟᱭᱜᱟ ᱠᱚ ᱧᱮᱞ ᱠᱮᱜᱼᱟ, ᱚᱱᱟ ᱫᱷᱚᱨᱚᱢ ᱴᱷᱟᱶ ᱵᱮᱱᱟᱣ ᱞᱟᱹᱜᱤᱫ ᱛᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱫᱷᱚᱨᱚᱢ ᱴᱷᱟᱶ ᱯᱟᱥᱮ ᱨᱮᱜᱮ ᱚᱞᱪᱤᱠᱤ ᱥᱠᱩᱞ ᱦᱚᱸ ᱛᱟᱦᱮᱱᱟ ᱟᱨ ᱥᱟᱱᱛᱟᱲ ᱥᱚᱢᱟᱡᱽ ᱨᱮᱭᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱡᱷᱚᱛᱚᱣᱟᱜ ᱥᱮᱪᱮᱫᱚᱜ ᱞᱟᱹᱜᱤᱫ ᱦᱚᱸ ᱢᱤᱫᱴᱟᱝ ᱥᱠᱩᱞ ᱛᱟᱦᱮᱱᱟ᱾ ᱚᱸᱰᱮ ᱠᱷᱚᱱᱟᱜ ᱜᱮ ᱥᱟᱱᱛᱟᱲ ᱥᱚᱢᱟᱡᱽ ᱨᱮᱭᱟᱜ ᱡᱷᱚᱛᱚ ᱞᱮᱠᱟᱱᱟᱜ ᱞᱟᱭᱼᱞᱟᱠᱪᱟᱨ, ᱡᱷᱚᱛᱚ ᱞᱮᱠᱟᱱᱟᱜ ᱵᱚᱸᱜᱟ ᱵᱩᱨᱩ ᱨᱮᱭᱟᱜ ᱠᱟᱛᱷᱟ ᱠᱚᱦᱚᱸ ᱵᱟᱝᱢᱟ ᱵᱟᱰᱟᱭ ᱧᱟᱢᱚᱜᱼᱟ᱾ ᱱᱚᱰᱮ ᱫᱚᱞᱮ ᱦᱮᱡ ᱠᱟᱱᱟ, ᱱᱚᱰᱮ ᱢᱤᱫᱴᱮᱱ ᱡᱟᱦᱮᱨ ᱛᱷᱟᱱ ᱠᱚ ᱵᱮᱱᱟᱣ ᱠᱟᱫᱟ᱾ ᱱᱚᱣᱟ ᱡᱟᱦᱮᱨ ᱛᱷᱟᱱ ᱫᱷᱟᱨᱮ ᱨᱮᱜᱮ ᱟᱨᱦᱚᱸ ᱱᱚᱣᱟ ᱩᱛᱛᱚᱨ ᱫᱤᱱᱟᱡᱽᱯᱩᱨ ᱱᱚᱰᱮ ᱠᱚ ᱢᱮᱱᱫᱟ ᱡᱟᱦᱮᱨ ᱛᱷᱟᱱ ᱪᱚᱨᱪᱟ ᱠᱮᱱᱫᱨᱚ ᱵᱟ ᱥᱟᱱᱛᱟᱞᱤ ᱢᱤᱰᱤᱭᱟᱢ ᱥᱠᱩᱞ ᱢᱤᱫᱴᱮᱱ ᱠᱚ ᱠᱷᱩᱞᱟᱹᱣᱟ, ᱡᱟᱛᱮ ᱱᱚᱣᱟ ᱥᱟᱱᱛᱟᱲ ᱠᱚᱣᱟᱜ ᱡᱮ ᱫᱷᱚᱨᱚᱢ ᱠᱚᱨᱚᱢ ᱠᱚ ᱡᱮᱴᱟ ᱢᱮᱱᱟᱜ, ᱚᱱᱟ ᱠᱚ ᱜᱤᱫᱽᱨᱟᱹ ᱠᱚ ᱪᱮᱫ ᱟᱠᱚᱣᱟ᱾ ᱱᱤᱭᱟᱹ ᱫᱚ ᱚᱠᱚᱭ ᱡᱷᱤᱡᱟ ᱱᱤᱭᱟᱹ ᱥᱠᱩᱞ ᱫᱚ? ᱱᱚᱣᱟ ᱥᱠᱩᱞ ᱫᱚ ᱡᱷᱤᱡᱟ ᱱᱤᱛᱚᱜ ᱥᱚᱨᱠᱟᱨ ᱯᱟᱦᱴᱟ ᱠᱷᱚᱱ ᱜᱮ ᱡᱷᱤᱡᱟ ᱱᱟᱜ᱾ ᱟᱫᱚ ᱥᱚᱨᱠᱟᱨ ᱯᱟᱦᱴᱟ ᱡᱷᱤᱡ ᱠᱟᱛᱮ ᱛᱟᱨᱯᱚᱨᱮ ᱫᱚ ᱟᱛᱳ ᱦᱚᱲᱮ ᱪᱟᱞ ᱟᱠᱚᱣᱟ ᱡᱮᱞᱟ ᱠᱚᱢᱤᱴᱤ ᱪᱮᱛᱟᱱ ᱨᱮ᱾ ᱠᱩᱨᱩᱢᱩᱴᱩ ᱫᱚ ᱟᱥᱮᱠᱟ, ᱩᱛᱛᱚᱨ ᱫᱤᱱᱟᱡᱽᱯᱩᱨ ᱟᱥᱮᱠᱟᱭ ᱦᱟᱛᱟᱣ ᱠᱟᱫᱟ᱾ ᱵᱟᱝ, ᱟᱹᱞᱤᱧ ᱱᱚᱰᱮ ᱠᱷᱚᱱ ᱪᱟᱞᱟᱣ ᱠᱟᱛᱮ ᱞᱤᱧ ᱞᱟᱹᱭᱟ, ᱱᱚᱣᱟ ᱜᱮ ᱟᱹᱰᱤ ᱨᱟᱹᱥᱠᱟᱹ ᱞᱤᱧ ᱟᱹᱭᱠᱟᱹᱣ ᱮᱫᱟ, ᱜᱚᱨᱚᱵᱽ ᱞᱤᱧ ᱟᱹᱭᱠᱟᱹᱣ ᱮᱫᱟ᱾ ᱩᱛᱛᱚᱨ ᱫᱤᱱᱟᱡᱽᱯᱩᱨ ᱡᱩᱫᱤ ᱠᱚ ᱫᱟᱲᱮᱜ ᱠᱷᱟᱡ, ᱛᱟᱦᱚᱞᱮ ᱫᱚᱠᱠᱷᱤᱱ ᱫᱤᱱᱟᱡᱽᱯᱩᱨ ᱪᱮᱫᱟᱜ ᱵᱟᱭ ᱫᱟᱲᱮᱭᱟᱜᱼᱟ? ᱱᱚᱣᱟ ᱠᱷᱟᱹᱛᱤᱨ ᱛᱮ ᱟᱛᱳ ᱚᱸᱰᱮ ᱡᱮᱞᱟ ᱢᱤᱴᱤᱝ ᱦᱚᱦᱚ ᱠᱟᱛᱮ ᱡᱚᱛᱚ ᱦᱚᱲ ᱵᱟᱨᱛᱟ ᱮᱢᱟ ᱠᱚ ᱦᱩᱭᱩᱜᱼᱟ ᱡᱮ ᱟᱵᱚ ᱦᱚᱸ ᱡᱟᱛᱮ ᱥᱚᱨᱠᱟᱨ ᱴᱷᱮᱱ ᱠᱷᱚᱱ ᱱᱚᱝᱠᱟ ᱢᱤᱫᱴᱮᱡ ᱯᱨᱳᱜᱨᱟᱢ ᱵᱚᱱ ᱥᱟᱵ ᱫᱟᱲᱮᱭᱟᱜ, ᱵᱟ ᱚᱱᱠᱟ ᱥᱠᱩᱞ ᱥᱮ ᱡᱟᱦᱮᱨ ᱛᱷᱟᱱ, ᱡᱟᱦᱮᱨ ᱪᱚᱨᱪᱟ ᱠᱮᱱᱫᱨᱚ ᱵᱟ ᱫᱷᱚᱨᱚᱢ ᱪᱚᱨᱪᱟ ᱠᱮᱱᱫᱨᱚ ᱵᱮᱱᱟᱜ᱾ ᱦᱚᱲ ᱠᱚᱣᱟᱜ ᱠᱟᱛᱷᱟ ᱞᱮᱠᱟᱛᱮ ᱱᱚᱣᱟ ᱦᱚᱸ ᱵᱟᱰᱟᱭ ᱟᱠᱟᱱᱟ, ᱢᱤᱢᱤᱫ ᱜᱚᱴᱟᱝ ᱦᱚᱱᱚᱛ ᱨᱮ ᱢᱤᱢᱤᱫ ᱜᱚᱴᱟᱝ ᱫᱤᱥᱚᱢ ᱡᱟᱦᱮᱨ ᱛᱟᱦᱮᱱᱟ, ᱢᱤᱢᱤᱫ ᱜᱚᱴᱟᱝ ᱫᱤᱥᱚᱢ ᱢᱟᱹᱡᱷᱤ ᱛᱷᱟᱱ ᱛᱟᱦᱮᱱᱟ᱾ ᱚᱱᱠᱟ ᱞᱮᱠᱟ ᱛᱮᱜᱮ ᱥᱟᱱᱛᱟᱲ ᱥᱚᱢᱟᱡᱽ ᱨᱮᱭᱟᱜ ᱠᱟᱹᱢᱤ ᱦᱚᱨᱟ ᱠᱚᱫᱚ ᱠᱚ ᱞᱟᱦᱟ ᱤᱫᱤᱭᱟ᱾ ᱟᱨᱦᱚᱸ ᱠᱚ ᱞᱟᱹᱭ ᱟᱠᱟᱫᱟ, ᱟᱛᱳ ᱨᱮᱭᱟᱜ ᱡᱟᱦᱟᱸ ᱡᱟᱦᱮᱨ ᱛᱷᱟᱱ ᱟᱨ ᱢᱟᱹᱡᱷᱤ ᱛᱷᱟᱱ ᱢᱮᱱᱟᱜ, ᱚᱱᱟ ᱢᱟ ᱛᱟᱦᱮᱱ ᱜᱮ, ᱢᱮᱱᱠᱷᱟᱱ ᱡᱷᱚᱛᱚ ᱦᱚᱲ ᱡᱟᱛᱮ ᱢᱤᱫᱴᱟᱝ ᱛᱷᱟᱱ ᱨᱮ ᱢᱤᱫ ᱫᱤᱱ ᱛᱮᱠᱚ ᱥᱮᱴᱮᱨ ᱫᱟᱲᱮᱭᱟᱜ ᱢᱟ, ᱚᱱᱠᱟᱱᱟᱜ ᱦᱚᱸ ᱢᱤᱫᱴᱟᱝ ᱛᱷᱟᱱ ᱠᱚ ᱛᱮᱭᱟᱨᱟ᱾ ᱱᱚᱣᱟ ᱠᱟᱛᱷᱟ ᱦᱚᱸᱠᱚ ᱞᱟᱹᱭ ᱛᱤᱭᱳᱜ ᱟᱠᱟᱫᱟ, ᱥᱟᱱᱛᱟᱲ ᱥᱚᱢᱟᱡᱽ ᱨᱮᱱ ᱦᱚᱲ ᱠᱚᱣᱟᱜ ᱫᱷᱚᱨᱚᱢ ᱠᱚᱨᱚᱢ, ᱞᱟᱭᱼᱞᱟᱠᱪᱟᱨ, ᱟᱹᱨᱤᱪᱟᱹᱞᱤ, ᱱᱤᱭᱟᱹ ᱠᱚ ᱵᱟᱰᱟᱭ ᱡᱚᱝ ᱛᱮᱭᱟᱜ ᱡᱟᱦᱟᱱ ᱥᱠᱩᱞ ᱠᱚ ᱵᱟᱹᱱᱩᱜ ᱛᱮ ᱥᱟᱱᱛᱟᱲ ᱥᱚᱢᱟᱡᱽ ᱨᱮᱱ ᱦᱚᱲ ᱫᱚ ᱫᱷᱚᱨᱚᱢ ᱞᱮᱠᱟᱛᱮ ᱚᱠᱟᱴᱟᱜ ᱦᱚᱸ ᱵᱟᱝ ᱠᱚ ᱤᱠᱟᱹᱲ ᱫᱟᱲᱮᱭᱟᱜ ᱠᱟᱱᱟ᱾ ᱥᱟᱱᱛᱟᱲ ᱥᱚᱢᱟᱡᱽ ᱨᱮᱱ ᱦᱚᱲ ᱠᱚ ᱡᱟᱛᱮ ᱱᱟᱯᱟᱭ ᱰᱟᱦᱟᱨ ᱛᱮᱠᱚ ᱛᱟᱲᱟᱢ ᱢᱟ, ᱱᱟᱯᱟᱭ ᱫᱷᱚᱨᱚᱢ ᱠᱚ ᱯᱟᱸᱡᱟ ᱧᱟᱢ ᱢᱟ ᱟᱨ ᱚᱞᱚᱜ ᱯᱟᱲᱦᱟᱣ ᱨᱮᱦᱚᱸ ᱠᱚ ᱞᱟᱦᱟ ᱫᱟᱲᱮᱭᱟᱜ ᱢᱟ, ᱚᱱᱟ ᱞᱮᱠᱟᱛᱮ ᱚᱱᱟ ᱞᱟᱹᱜᱤᱫ ᱡᱩᱢᱤ ᱮᱢ ᱞᱟᱹᱜᱤᱫ ᱫᱚ ᱱᱟᱥᱮ ᱦᱚᱸ ᱮᱴᱠᱮᱴᱚᱬᱮ ᱵᱟᱹᱱᱩᱜ ᱟᱠᱟᱫᱟ᱾ ᱡᱟᱦᱟᱸᱭᱟᱜ ᱡᱩᱢᱤ ᱠᱟᱱᱟ, ᱩᱱᱤ ᱱᱤᱡᱮ ᱤᱪᱪᱷᱟᱹ ᱛᱮ ᱚᱱᱟ ᱡᱩᱢᱤ ᱫᱟᱱ ᱮᱫ ᱠᱟᱱᱟ᱾ ᱱᱚᱣᱟ ᱞᱮ ᱡᱟᱣᱨᱟ ᱞᱮᱱᱟ ᱡᱮ ᱱᱚᱣᱟ ᱡᱟᱭᱜᱟ ᱞᱮ ᱧᱮᱞ ᱠᱮᱜᱼᱟ, ᱱᱚᱣᱟ ᱡᱟᱭᱜᱟ ᱟᱞᱮ ᱥᱠᱩᱞ ᱧᱩᱛᱩᱢ ᱛᱮ, ᱟᱞᱮ ᱱᱚᱰᱮᱱ ᱠᱚ ᱦᱚᱲ ᱞᱮ ᱥᱠᱩᱞ ᱞᱮ ᱠᱷᱚᱡᱚᱜ ᱠᱟᱱᱟ, ᱥᱠᱩᱞ ᱧᱩᱛᱩᱢ ᱛᱮ ᱰᱚᱱᱮᱴ ᱞᱮ ᱢᱮᱱᱫᱟ ᱱᱚᱣᱟ ᱡᱩᱢᱤ, ᱡᱟᱛᱮ ᱡᱮᱱᱚ ᱱᱚᱣᱟ ᱥᱠᱩᱞ ᱨᱮ ᱟᱞᱮ ᱠᱚᱨᱮᱱ, ᱱᱚᱣᱟ ᱮᱨᱤᱭᱟ ᱨᱮ ᱟᱹᱰᱤ ᱥᱟᱱᱛᱟᱲ ᱜᱤᱫᱽᱨᱟᱹ ᱠᱚ ᱢᱮᱱᱟᱜ ᱠᱚᱣᱟ, ᱥᱮᱨᱚᱠᱚᱢ ᱥᱠᱩᱞ ᱴᱷᱤᱠ ᱴᱷᱟᱠ ᱵᱟᱹᱱᱩᱜ ᱱᱟᱦᱟᱜ ᱥᱟᱱᱛᱟᱲᱤ ᱢᱤᱰᱤᱭᱟᱢ ᱛᱮ᱾ ᱟᱫᱚ ᱚᱱᱟ ᱞᱟᱹᱜᱤᱫ ᱛᱮ ᱟᱞᱮ ᱦᱚᱸᱞᱮ ᱠᱷᱚᱡᱽ ᱠᱟᱱᱟ ᱡᱮ ᱥᱟᱱᱛᱟᱲᱤ ᱢᱤᱰᱤᱭᱟᱢ ᱦᱩᱭᱩᱜ ᱢᱟ, ᱟᱞᱮ ᱠᱚᱨᱮᱱ ᱜᱤᱫᱽᱨᱟᱹ ᱡᱟᱦᱟᱸ ᱠᱚ ᱯᱟᱲᱦᱟᱣ ᱫᱟᱲᱮᱭᱟᱜ ᱢᱟ, ᱱᱚᱣᱟ ᱟᱞᱮᱭᱟᱜ ᱩᱭᱦᱟᱹᱨ ᱛᱟᱞᱮ ᱟᱨᱠᱤ᱾ ᱱᱩᱠᱩ ᱠᱚ ᱦᱮᱡ ᱞᱮᱱ, ᱱᱩᱠᱩ ᱫᱚ ᱚᱠᱟ ᱨᱮᱱ ᱠᱚ ᱛᱟᱦᱮᱸ ᱠᱟᱱᱟ? ᱱᱩᱠᱩ ᱫᱚ ᱠᱳᱞᱠᱟᱛᱟ ᱟᱥᱮᱠᱟ ᱦᱮᱰ ᱚᱯᱷᱤᱥ ᱠᱷᱚᱱ ᱠᱚ ᱦᱮᱡ ᱟᱠᱟᱱᱟ᱾ ᱱᱤᱭᱟᱹ ᱡᱟᱭᱜᱟ ᱡᱮ ᱢᱮᱱᱟᱜ, ᱱᱤᱭᱟᱹ ᱡᱟᱭᱜᱟ ᱫᱚ ᱚᱠᱟᱨᱮ ᱢᱮᱱᱟᱜ? ᱚᱠᱟ ᱡᱮᱞᱟ? ᱱᱚᱣᱟ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱠᱚᱨᱚᱱᱫᱤᱜᱷᱤ ᱵᱞᱚᱠ ᱨᱮ, ᱠᱟᱢᱞᱟᱦᱟᱨ ᱟᱛᱩ ᱨᱮ ᱟᱨᱠᱤ᱾ ᱛᱚ ᱱᱤᱭᱟᱹ ᱵᱞᱚᱠ ᱨᱮᱫᱚ ᱛᱤᱱᱟᱹᱜ ᱥᱟᱸᱜᱮ ᱦᱚᱲ ᱢᱮᱱᱟᱜ? ᱟᱞᱮ ᱱᱚᱣᱟ ᱵᱞᱚᱠ ᱨᱮᱫᱚ ᱯᱨᱟᱭ 14ᱴᱤ ᱡᱤᱯᱤ ᱢᱮᱱᱟᱜᱼᱟ᱾ 14ᱴᱤ ᱡᱤᱯᱤ ᱨᱮᱜᱮ ᱦᱚᱲ ᱢᱮᱱᱟᱜ ᱞᱮᱭᱟ ᱟᱨᱠᱤ᱾ ᱛᱚ ᱥᱟᱱᱟᱢ ᱦᱚᱲ ᱜᱮᱠᱚ ᱠᱷᱚᱡᱚᱜ ᱠᱟᱱᱟ ᱠᱤ ᱱᱚᱰᱮ ᱚᱞᱪᱤᱠᱤ ᱥᱠᱩᱞ ᱦᱩᱭᱩᱜ ᱢᱟ? ᱦᱮᱸ, ᱟᱞᱮ ᱥᱟᱱᱟᱢ ᱦᱚᱲ ᱜᱮᱠᱚ ᱠᱷᱚᱡᱚᱜ ᱠᱟᱱᱟ ᱡᱮ ᱱᱤᱡᱮᱨᱟᱜ ᱟᱭᱳ ᱟᱲᱟᱝ ᱛᱮ ᱵᱟ ᱚᱞᱪᱤᱠᱤ ᱛᱮ ᱡᱟᱛᱮ ᱡᱮᱱᱚ ᱵᱚ ᱯᱟᱲᱦᱟᱜ ᱢᱟ, ᱮᱴᱟᱜ ᱠᱚ ᱡᱮᱨᱚᱠᱚᱢ ᱠᱚ ᱰᱮᱵᱷᱞᱚᱯ ᱟᱠᱟᱫ, ᱚᱱᱠᱟ ᱜᱮ ᱟᱵᱚᱣᱟᱜ ᱪᱤᱠᱤ ᱛᱮ ᱡᱟᱛᱮ ᱵᱚ ᱰᱮᱵᱷᱞᱚᱯᱚᱜ ᱢᱟ, ᱟᱵᱚ ᱠᱚᱨᱮᱱ ᱜᱤᱫᱽᱨᱟᱹ ᱢᱚᱡᱽ ᱠᱚ ᱥᱤᱠᱷᱱᱟᱹᱛᱚᱜ ᱢᱟ᱾ ᱱᱤᱭᱟᱹ ᱟᱞᱮ ᱛᱮ ᱡᱩᱢᱤ ᱞᱮ ᱫᱟᱱ ᱫᱟ ᱱᱤᱭᱟᱹ ᱠᱷᱟᱹᱛᱤᱨ ᱛᱮ, ᱡᱮᱢᱚᱱ ᱮᱴᱟᱜ ᱠᱚ ᱫᱤᱠᱩ ᱯᱩᱥᱤ ᱠᱚ ᱡᱟᱦᱟᱸ ᱟᱠᱚᱣᱟᱜ ᱡᱩᱢᱤ ᱠᱚ ᱰᱚᱱᱮᱴ ᱫᱟ, ᱟᱠᱚᱣᱟᱜ ᱢᱟᱱᱮ ᱵᱟᱝᱞᱟ ᱢᱤᱰᱤᱭᱟᱢ ᱛᱮ ᱚᱞᱚᱜ ᱯᱟᱲᱦᱟᱜ ᱠᱚ ᱪᱮᱫ ᱫᱟ, ᱚᱱᱠᱟ ᱜᱮ ᱟᱞᱮ ᱦᱚᱸ ᱡᱮᱢᱚᱱ ᱥᱟᱱᱛᱟᱲ ᱠᱟᱱᱟᱞᱮ, ᱟᱞᱮᱭᱟᱜ ᱱᱤᱡᱮᱨ ᱟᱭᱳ ᱟᱲᱟᱝ ᱛᱮ ᱥᱮᱬᱟᱭ ᱞᱟᱹᱜᱤᱫ ᱛᱮ ᱟᱹᱰᱤ ᱤᱪᱪᱷᱟ ᱢᱮᱱᱟᱜ ᱛᱟᱞᱮᱭᱟ᱾ ᱟᱨ ᱟᱞᱮ ᱠᱚᱨᱮᱱ ᱜᱤᱫᱽᱨᱟᱹ ᱦᱚᱸ ᱡᱟᱛᱮ ᱟᱵᱚᱣᱟᱜ ᱡᱟᱦᱟᱸ ᱥᱟᱱᱛᱟᱲᱤ ᱪᱤᱠᱤ ᱟᱲᱟᱝ ᱛᱮ ᱡᱟᱛᱮ ᱯᱟᱲᱦᱟᱣ ᱠᱟᱛᱮ ᱢᱟᱱᱮ ᱞᱟᱹᱴᱩ ᱡᱟᱭᱜᱟ ᱨᱮᱠᱚ ᱪᱟᱞᱟᱜ ᱢᱟ, ᱱᱚᱝᱠᱟᱱᱟᱜ ᱫᱤᱥ ᱦᱩᱫᱤᱥ ᱟᱞᱮᱭᱟᱜ ᱢᱮᱱᱟᱜ ᱠᱷᱟᱹᱛᱤᱨ ᱛᱮ ᱟᱞᱮ ᱱᱚᱣᱟ ᱞᱮ ᱯᱨᱳᱜᱨᱟᱢ ᱞᱮ ᱠᱚᱨᱟᱣ ᱫᱟ ᱟᱨᱠᱤ᱾ ᱩᱱᱤᱭᱟᱜ ᱠᱟᱛᱷᱟ ᱨᱮ ᱵᱟᱰᱟᱭ ᱟᱠᱟᱱᱟ, ᱫᱤᱥᱚᱢ ᱦᱚᱲᱟᱜ ᱵᱷᱟᱹᱞᱟᱹᱭ ᱦᱩᱭ ᱞᱮᱱᱠᱷᱟᱱ ᱟᱭᱟᱜ ᱦᱚᱸ ᱵᱷᱟᱹᱞᱟᱹᱭ ᱥᱮ ᱟᱡ ᱦᱚᱸ ᱟᱹᱰᱤ ᱱᱟᱯᱟᱭᱮ ᱟᱴᱠᱟᱨᱟ᱾ ᱩᱛᱛᱚᱨ ᱫᱤᱱᱟᱡᱽᱯᱩᱨ ᱠᱷᱚᱱ ᱵᱟᱹᱡᱟᱹᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾